ᱴᱷᱟᱶ ᱢᱟ ᱱᱚᱣᱟ ᱠᱟᱱ ᱜᱮᱭᱟ᱾ ᱢᱮᱱᱠᱷᱟᱱ ᱱᱤᱛᱚᱜ ᱨᱮᱦᱚᱸ ᱩᱱᱤ ᱵᱷᱩᱛᱠᱤ ᱵᱟᱭ ᱧᱮᱞᱚᱜ ᱠᱟᱱᱟ᱾ ᱱᱚᱰᱮ ᱜᱮᱞᱤᱧ ᱨᱚᱯᱚᱲ ᱜᱚᱴᱟ ᱟᱠᱟᱫᱼᱟ, ᱱᱚᱰᱮ ᱜᱮᱞᱤᱧ ᱧᱟᱯᱟᱢᱟ ᱢᱮᱱᱛᱮ, ᱱᱚᱰᱮ ᱧᱟᱯᱟᱢ ᱠᱟᱛᱮ ᱞᱤᱧ ᱟᱸᱜᱤᱨ ᱪᱟᱞᱟᱜᱼᱟ᱾ ᱢᱮᱱᱠᱷᱟᱱ ᱱᱤᱛᱚᱜ ᱦᱚᱸ ᱵᱟᱭ ᱦᱤᱡᱩᱜ ᱠᱟᱱᱟ᱾ ᱛᱟᱺᱜᱤ ᱛᱟᱺᱜᱤ ᱛᱤᱧ ᱛᱟᱺᱜᱤ ᱵᱷᱟᱜᱟᱣ ᱮᱱᱟ, ᱠᱚᱭᱚᱜ ᱠᱚᱭᱚᱜ ᱛᱮ ᱠᱚᱸᱜ ᱞᱮᱠᱟ ᱦᱚᱴᱚᱜ ᱠᱚ ᱡᱤᱞᱤᱧ ᱪᱟᱵᱟᱭᱮᱱ ᱛᱤᱧᱟᱹ᱾ ᱮᱱ ᱨᱮᱦᱚᱸ ᱵᱟᱭ ᱧᱮᱞᱚᱜ ᱠᱟᱱᱟ᱾ ᱯᱟᱪᱷᱮ ᱮᱲᱮ ᱠᱟᱛᱷᱟ ᱢᱮᱱ ᱠᱟᱛᱮ ᱮᱲᱮ ᱞᱩᱵᱩᱜ ᱮ ᱠᱷᱟᱣᱟ ᱠᱮᱫᱟ᱾ ᱚᱱᱟ ᱜᱮᱛᱚ ᱱᱤᱛᱚᱜ ᱦᱚᱸ ᱵᱟᱭ ᱧᱮᱞᱚᱜ ᱠᱟᱱ ᱫᱚ᱾ ᱵᱟᱝᱟ, ᱵᱟᱝᱟ, ᱯᱩᱨᱟᱹ ᱯᱟᱹᱛᱭᱟᱹᱣ ᱢᱮᱱᱟᱜ ᱛᱤᱧᱟᱹ, ᱦᱤᱡᱩᱜ ᱜᱮᱭᱟ᱾ ᱩᱱᱤ ᱟᱹᱣᱨᱤ ᱦᱤᱡᱩᱜ ᱵᱷᱳᱨ ᱱᱚᱰᱮᱧ ᱛᱟᱺᱜᱤ ᱠᱟᱭᱟ᱾ ᱮᱭᱟ ᱵᱷᱩᱛᱠᱤ, ᱵᱷᱩᱛᱠᱤ ᱪᱮᱫ ᱮᱢ ᱦᱮᱡ ᱟᱠᱟᱱᱟ? ᱮᱛᱮᱱᱟ ᱵᱷᱩᱛᱠᱤ, ᱞᱟᱡᱟᱣ ᱵᱟᱢ ᱵᱩᱡᱷᱟᱹᱣᱮᱫᱼᱟ ᱠᱩᱞᱤ ᱛᱮᱦᱚᱸ? ᱪᱮᱫ ᱨᱮᱱᱟᱜ ᱞᱟᱡᱟᱣ ᱭᱟ? ᱮᱭᱟ ᱞᱩᱛᱠᱟᱹ, ᱛᱤᱨᱮᱢ ᱥᱮᱴᱮᱨ ᱟᱠᱟᱱᱟ? ᱮᱭᱟ, ᱮᱱᱟᱝ ᱨᱮᱢ ᱥᱮᱴᱮᱨ ᱠᱟᱛᱮᱧ ᱢᱟᱨᱮᱭᱮᱱᱟ᱾ ᱟᱢ ᱠᱚᱭᱚᱜ ᱠᱚᱭᱚᱜ ᱛᱮ ᱠᱚᱸᱜ ᱞᱮᱠᱟ ᱦᱚᱴᱚᱜ ᱠᱚ ᱡᱤᱞᱤᱧ ᱪᱟᱵᱟᱭᱮᱱ ᱛᱤᱧᱟ᱾ ᱟᱢ ᱫᱚ ᱱᱤᱛᱚᱜ ᱮᱱᱟᱝ ᱚᱠᱛᱚ ᱦᱩᱭᱟᱢ ᱠᱟᱱᱟ? ᱮᱭᱟ, ᱪᱮᱫ ᱮᱢ ᱢᱮᱱᱟ, ᱫᱚᱢᱮ ᱚᱲᱟᱜ ᱨᱮ ᱠᱟᱹᱢᱤ ᱛᱟᱦᱮᱸ ᱠᱟᱱᱟ ᱥᱮ, ᱟᱫᱚ ᱚᱲᱟᱜ ᱨᱮ ᱠᱟᱹᱢᱤ ᱠᱟᱹᱢᱤ ᱛᱮᱜᱮ ᱵᱤᱞᱚᱢ ᱮᱱᱟ᱾ ᱠᱟᱹᱢᱤ ᱠᱟᱹᱢᱤ ᱛᱮᱜᱮ ᱵᱤᱞᱚᱢ ᱮᱱᱟ᱾ ᱮᱱᱟ ᱟᱞᱟᱝ ᱞᱟᱝ ᱨᱚᱯᱚᱲ ᱜᱚᱴᱟ ᱟᱠᱟᱱᱟ, ᱛᱮᱦᱮᱧ ᱱᱚᱰᱮ ᱞᱟᱝ ᱧᱟᱯᱟᱢᱟ᱾ ᱦᱳᱭ, ᱚᱱᱟ ᱢᱟ ᱫᱤᱥᱟᱹᱭᱮᱫ ᱠᱟᱱ ᱜᱮ, ᱟᱫᱚ ᱪᱤᱠᱟᱹᱭᱟᱹᱧ? ᱚᱲᱟᱜ ᱨᱮ ᱠᱟᱹᱢᱤ ᱢᱮᱱᱟᱜᱼᱟ ᱥᱮ, ᱟᱫᱚ ᱠᱟᱹᱢᱤ ᱠᱟᱹᱢᱤ ᱛᱮᱧ ᱵᱤᱞᱚᱢ ᱮᱱ ᱠᱷᱟᱱ ᱫᱚᱧ ᱪᱤᱠᱟᱹᱭᱟ? ᱟᱢᱮᱢ ᱵᱟᱲᱟᱭᱟ ᱥᱮ, ᱩᱱᱤ ᱵᱩᱲᱦᱤ ᱢᱮᱥᱮ, ᱜᱚᱲᱚᱢ ᱵᱩᱲᱦᱤ? ᱦᱳᱭ᱾ ᱩᱱᱤ ᱡᱟᱹᱯᱤᱫ ᱜᱮ ᱵᱟᱭ ᱡᱟᱹᱯᱤᱫᱮᱜᱼᱟ᱾ ᱵᱟᱭ ᱡᱟᱹᱯᱤᱫᱮᱜᱼᱟ? ᱵᱟᱝᱟ ᱛᱚ᱾ ᱟᱫᱚ ᱪᱮᱫ ᱞᱮᱠᱟ ᱡᱟᱹᱯᱤᱫ ᱩᱛᱟᱹᱨ ᱠᱮᱜᱼᱟ? ᱦᱚᱸ, ᱡᱟᱹᱯᱤᱫ ᱫᱚ ᱵᱟᱹᱧ ᱜᱮ᱾ ᱡᱟᱹᱯᱤᱫ ᱩᱛᱟᱹᱨ ᱠᱮᱜᱼᱟᱭ ᱵᱟᱝ? ᱡᱟᱹᱯᱤᱫ ᱵᱟᱭ ᱡᱟᱹᱯᱤᱫ ᱩᱛᱟᱹᱨ ᱠᱟᱫᱟ, ᱡᱟᱹᱯᱤᱫ ᱠᱟᱫᱮᱭᱟᱹᱧ᱾ ᱢᱟᱱᱮ ᱵᱮᱨᱮᱫ ᱜᱮᱭᱟᱭ ᱵᱟᱝ? ᱦᱚᱸ᱾ ᱤᱧ ᱫᱩᱧ ᱢᱮᱱᱮᱫᱼᱟ ᱡᱟᱹᱯᱤᱫ ᱩᱛᱟᱹᱨ ᱢᱟᱱᱮ ᱞᱚᱦᱚᱢ ᱩᱛᱟᱹᱨ ᱮᱱᱟᱭ᱾ ᱮᱱᱟ ᱩᱱᱤ ᱟᱢ ᱜᱚᱲᱚᱢ ᱵᱩᱰᱷᱤ ᱠᱮᱠᱨᱮ ᱵᱩᱰᱷᱤ ᱟᱹᱰᱤ ᱨᱟᱹᱜᱤ ᱵᱩᱰᱷᱤ ᱠᱟᱱᱟᱭ ᱱᱟ᱾ ᱦᱚᱸ᱾ ᱮᱱᱟ ᱟᱯᱮ ᱠᱩᱞᱦᱤ ᱠᱩᱞᱦᱤ ᱛᱮ ᱢᱤᱫ ᱫᱤᱱᱤᱧ ᱯᱟᱨᱚᱢᱚᱜ ᱠᱟᱱ ᱛᱟᱦᱮᱸᱫ᱾ ᱦᱚᱸ᱾ ᱵᱟᱲᱟᱭᱟᱢ ᱪᱮᱫ ᱮ ᱢᱤᱛᱟᱹᱧ ᱠᱟᱱᱟ? ᱪᱮᱫ ᱮ ᱢᱮᱛᱟᱢ? ᱮ ᱠᱚᱲᱟ, ᱮ, ᱠᱷᱚᱵᱚᱨᱫᱟᱨ, ᱠᱷᱚᱵᱚᱨᱫᱟᱨ ᱟᱞᱮᱭᱟᱜ ᱫᱩᱣᱟᱹᱨ ᱥᱮᱫ ᱟᱞᱚᱢ ᱵᱮᱸᱜᱮᱫᱟ᱾ ᱟᱞᱚᱢ ᱠᱚᱭᱚᱜᱮᱭᱟ᱾ ᱢᱤᱛᱟᱹᱧ ᱠᱟᱱᱟ, ᱟᱞᱮᱭᱟᱜ ᱫᱩᱣᱟᱹᱨ ᱥᱮᱫ ᱵᱟᱢ ᱵᱮᱸᱜᱮᱫ ᱫᱟᱲᱮᱭᱟᱜᱼᱟ, ᱟᱞᱚᱢ ᱠᱚᱭᱚᱜᱟ᱾ ᱢᱮᱫ ᱡᱟᱹᱯᱤᱫ ᱠᱟᱛᱮ ᱯᱟᱨᱚᱢᱚᱜ ᱢᱮ, ᱟᱞᱮᱭᱟᱜ ᱫᱩᱣᱟᱹᱨ ᱯᱟᱨᱚᱢᱚᱜ, ᱚᱱᱟ ᱯᱚᱨᱮᱢ ᱵᱮᱸᱜᱮᱫᱟ᱾ ᱟᱨ ᱪᱮᱫ ᱮᱢ ᱢᱮᱛᱟᱫᱮᱭᱟ? ᱪᱮᱫ ᱤᱧ ᱢᱮᱛᱟᱫᱮᱭᱟ? ᱪᱮᱫ ᱜᱮ ᱵᱟᱹᱧ ᱢᱮᱛᱟᱫᱮᱭᱟ, ᱟᱹᱰᱤ ᱮᱜᱮᱨ ᱠᱟᱱᱟ ᱩᱱᱤ ᱵᱩᱰᱷᱤ᱾ ᱵᱟᱭ ᱛᱚᱦᱚᱫ ᱜᱚᱡ ᱦᱚᱪᱚ ᱢᱮᱭᱟ᱾ ᱡᱟᱦᱟᱸ ᱞᱮᱠᱟ ᱯᱟᱨᱚᱢ ᱦᱚᱪᱚᱭᱤᱧ ᱠᱟᱱᱟ, ᱵᱟᱭ ᱛᱚᱦᱚᱫ ᱦᱚᱪᱚ ᱢᱮᱭᱟ ᱩᱱᱤ ᱵᱩᱲᱦᱤ ᱫᱚ? ᱦᱳᱭ᱾ ᱮᱱᱟ, ᱢᱮᱱᱮᱫ ᱩᱱᱤ ᱵᱩᱲᱦᱤ ᱫᱚ ᱵᱟᱫ ᱠᱟᱜ ᱢᱮ, ᱩᱱᱤ ᱵᱩᱲᱦᱤ ᱫᱚ ᱠᱟᱛᱷᱟ ᱠᱟᱱᱟ᱾ ᱚᱱᱟᱛᱤᱧ ᱢᱮᱱᱮᱫᱼᱟ, ᱛᱤᱱᱟᱹᱜ ᱦᱟᱨᱠᱮᱛ ᱥᱟᱥᱮᱛ ᱮᱢ ᱥᱟᱦᱟᱣᱟ ᱩᱱᱤ ᱵᱩᱰᱷᱤᱭᱟᱜ ᱱᱟ? ᱦᱳᱭ᱾ ᱚᱱᱟᱛᱤᱧ ᱢᱮᱱᱮᱫᱼᱟ, ᱪᱚᱞᱚ ᱛᱮᱦᱮᱧ ᱫᱚᱞᱟᱝ ᱟᱸᱜᱤᱨ ᱩᱛᱟᱹᱨᱚᱜᱼᱟ᱾ ᱦᱳᱭ, ᱪᱚᱞᱚ ᱛᱮᱦᱮᱧ ᱫᱚᱞᱟᱝ ᱪᱟᱞᱟᱜᱼᱟ᱾ ᱚᱱᱟ ᱟᱸᱜᱤᱨ ᱢᱟᱞᱟᱝ ᱟᱸᱜᱤᱨᱚᱜ ᱜᱮᱭᱟ, ᱡᱩᱫᱤ ᱟᱞᱮ ᱚᱲᱟᱜ ᱞᱟᱝ ᱪᱟᱞᱟᱜᱼᱟ, ᱩᱱᱤ ᱵᱩᱰᱷᱤ ᱢᱟ ᱧᱮᱞ ᱟᱠᱟᱫᱼᱟ ᱱᱟ᱾ ᱪᱟᱞᱟᱣ ᱠᱟᱛᱮ ᱫᱚᱢᱮ ᱨᱩᱦᱮᱫᱟᱭ, ᱫᱚᱢᱮ ᱨᱩᱦᱮᱫᱟᱭ᱾ ᱨᱩᱦᱮᱫ ᱫᱚ ᱪᱮᱫ, ᱫᱟᱞ ᱦᱚᱸᱭ ᱫᱟᱞ ᱩᱛᱟᱹᱨᱤᱧᱟ, ᱚᱱᱟ ᱯᱚᱨᱮ ᱟᱢᱮ ᱚᱨ ᱟᱹᱜᱩ ᱢᱮᱭᱟ᱾ ᱚᱱᱟ ᱟᱸᱜᱤᱨ ᱠᱟᱛᱮ ᱪᱮᱫ ᱯᱷᱟᱭᱫᱟ? ᱚᱱᱟᱛᱤᱧ ᱢᱮᱱᱟ, ᱟᱞᱮ ᱚᱲᱟᱜ ᱠᱚᱫᱚ ᱵᱟᱞᱟᱝ ᱪᱟᱞᱟᱜᱼᱟ᱾ ᱦᱳᱭ᱾ ᱮᱱᱟ, ᱟᱞᱮ ᱚᱲᱟᱜ ᱡᱩᱫᱤ ᱵᱟᱞᱟᱝ ᱪᱟᱞᱟᱜᱼᱟ, ᱮᱱᱠᱷᱟᱱ ᱪᱤᱱᱛᱟᱹ ᱨᱮᱱᱟᱜ ᱠᱟᱛᱷᱟ ᱠᱟᱱᱟ, ᱚᱠᱟ ᱨᱮᱞᱟᱝ ᱪᱟᱞᱟᱜᱼᱟ ᱱᱟ? ᱦᱳᱭ, ᱤᱧ ᱫᱤᱥᱟᱹ ᱠᱮᱫᱟ, ᱞᱟᱝ ᱪᱟᱞᱟᱜᱼᱟ᱾ ᱚᱠᱟ ᱨᱮᱞᱟᱝ ᱪᱟᱞᱟᱜᱼᱟ? ᱱᱟᱢᱟᱞ ᱫᱤᱥᱚᱢ᱾ ᱱᱟᱢᱟᱞ ᱫᱤᱥᱚᱢ ᱞᱟᱝ ᱪᱟᱞᱟᱜᱼᱟ? ᱦᱳᱭ, ᱛᱚᱵᱮ ᱱᱟᱢᱟᱞ ᱫᱤᱥᱚᱢ ᱜᱮᱞᱟᱝ ᱪᱟᱞᱟᱜᱼᱟ᱾ ᱟᱪᱪᱷᱟ, ᱟᱸᱡᱚᱢ ᱟᱠᱟᱫ ᱤᱧ, ᱱᱟᱢᱟᱞ ᱫᱤᱥᱚᱢ ᱪᱟᱞᱟᱣ ᱢᱟᱞᱟᱝ ᱪᱟᱞᱟᱜ ᱜᱮᱭᱟ, ᱟᱸᱡᱚᱢ ᱟᱠᱟᱫ ᱤᱧ ᱱᱟᱢᱟᱞ ᱫᱤᱥᱚᱢ ᱨᱮᱫᱚ ᱵᱟᱝᱞᱟ ᱛᱮᱠᱚ ᱨᱚᱲᱟ᱾ ᱦᱳᱭ, ᱵᱟᱲᱟᱭ ᱜᱤᱭᱟᱹᱧ ᱵᱟᱝᱞᱟ ᱨᱚᱲ᱾ ᱵᱟᱲᱟᱭ ᱜᱮᱭᱟᱢ? ᱦᱳᱭ᱾ ᱮᱭᱟ, ᱟᱹᱰᱤ ᱟᱞᱜᱟ ᱛᱮ ᱢᱮᱱ ᱜᱚᱫ ᱠᱮᱫ ᱫᱚ ᱵᱟᱲᱟᱭ ᱜᱮᱭᱟᱹᱧ᱾ ᱟᱪᱪᱷᱟ, ᱢᱟᱥᱮ ᱞᱟᱹᱭ ᱢᱮ, ᱢᱟᱱᱟᱣ ᱠᱟᱜ ᱢᱮ, ᱱᱟᱢᱟᱞ ᱫᱤᱥᱚᱢ ᱞᱟᱝ ᱪᱟᱞᱟᱣ ᱮᱱᱟ᱾ ᱦᱮᱸ᱾ ᱪᱟᱞᱟᱣ ᱮᱱᱟᱞᱟᱝ, ᱴᱟᱴᱠᱟ ᱴᱟᱺᱰᱤ ᱨᱮᱞᱟᱝ ᱠᱩᱢᱵᱟᱹ ᱚᱲᱟᱜ ᱠᱮᱜᱼᱟ᱾ ᱦᱮᱸ᱾ ᱚᱲᱟᱜ ᱠᱮᱜᱼᱟ ᱞᱟᱝ, ᱫᱩᱣᱟᱹᱨ ᱠᱮᱜᱼᱟ ᱞᱟᱝ, ᱥᱚᱝᱥᱟᱨ ᱠᱮᱜᱼᱟ ᱞᱟᱝ᱾ ᱦᱮᱸ᱾ ᱚᱱᱟ ᱛᱟᱞᱟᱨᱮ ᱡᱩᱫᱤ ᱡᱟᱦᱟᱸᱭ ᱫᱤᱠᱩ ᱠᱚᱠᱚ ᱦᱮᱡ ᱮᱱᱟ, ᱩᱱᱠᱩ ᱪᱮᱫ ᱞᱮᱠᱟᱢ ᱢᱮᱛᱟ ᱠᱚᱣᱟ? ᱪᱮᱫ ᱞᱮᱠᱟᱧ ᱢᱮᱛᱟ ᱠᱚᱣᱟ? ᱪᱮᱫ ᱞᱮᱠᱟᱢ ᱢᱮᱛᱟ ᱠᱚᱣᱟ, ᱢᱟᱱᱮ, ᱱᱚᱝᱠᱟ, ᱢᱟᱱᱮ, ᱥᱟᱱᱛᱟᱲ ᱛᱤᱧ ᱞᱟᱹᱭᱟᱢ ᱠᱟᱱᱟ᱾ ᱦᱮᱸ᱾ ᱮ ᱯᱮᱲᱟ ᱦᱚᱲ, ᱢᱟ ᱫᱩᱲᱩᱵ ᱯᱮ᱾ ᱚᱱᱟ ᱫᱚ ᱪᱮᱫ ᱞᱮᱠᱟᱢ ᱢᱮᱛᱟ ᱠᱚᱣᱟ ᱵᱟᱝᱞᱟ ᱛᱮ? ᱪᱮᱫ ᱞᱮᱠᱟᱧ ᱢᱮᱛᱟ ᱠᱚᱣᱟ? ᱦᱳᱭ᱾ ᱪᱮᱫ ᱞᱮᱠᱟᱧ ᱢᱮᱛᱟ ᱠᱚᱣᱟ? ᱦᱳᱭ, ᱦᱳᱭ, ᱦᱳᱭ᱾ ও, আমি তোমাকে দমে ভালোবাসি। ᱪᱩᱯ ᱠᱟᱨᱮ ᱢᱟᱹᱡᱷᱤ, ᱛᱚᱨ ᱢᱟᱪᱷᱟ ᱢᱟᱨ ᱵᱩᱡᱷᱟᱹᱞᱤ ᱜᱩᱜᱽᱞᱤ ᱯᱷᱟᱲᱢᱮ᱾ ᱚᱱᱮ ᱚᱱᱠᱟ ᱢᱮᱛᱟ ᱠᱚᱣᱟ ᱱᱟ᱾ ᱛᱚᱵᱮ ᱪᱮᱫ ᱞᱮᱠᱟᱧ ᱢᱮᱛᱟ ᱠᱚᱣᱟ? আমি তোমাকে দমে ভালোবাসি। ᱦᱳᱭ᱾ ᱮᱱᱛᱮ ᱡᱟᱦᱟᱸᱭ ᱜᱮᱠᱚ ᱦᱤᱡᱩᱜᱼᱟ, ᱩᱱᱠᱩ ᱜᱮ ᱢᱮᱛᱟ ᱠᱚᱣᱟ, "আমি তোমাকে দমে ভালোবাসি।" ᱦᱳᱭ, ᱚᱱᱟ ᱫᱚ ᱢᱟᱱᱮ ᱪᱮᱫ ᱦᱩᱭᱩᱜ ᱠᱟᱱ ᱛᱮ? ᱚᱱᱮ ᱚᱱᱟ ᱜᱮᱛᱚ ᱤᱧ ᱠᱩᱞᱤᱭᱮᱫ ᱢᱮᱭᱟ, ᱚᱱᱟ ᱨᱮᱱᱟᱜ ᱢᱟᱱᱮ ᱫᱚ ᱵᱟᱰᱟᱭ ᱛᱮ? ᱦᱮᱸ? ᱵᱟᱢ ᱵᱟᱰᱟᱭᱟ? ᱵᱟᱝᱟ᱾ ᱮ, ᱵᱟᱢ ᱵᱟᱰᱟᱭᱟ, ᱟᱨ ᱢᱮᱛᱟ ᱠᱚᱣᱟ, "আমি তোমাকে দমে ভালোবাসি।" ᱟᱫᱚ ᱜᱚᱲᱚᱢ ᱵᱩᱲᱦᱤ ᱱᱚᱝᱠᱟ ᱜᱮ ᱞᱟᱹᱭ ᱠᱟᱹᱫᱤᱧ ᱛᱟᱦᱮᱸ ᱫᱚ, ᱢᱮᱛᱟᱹᱧ ᱠᱟᱱᱟ, ᱡᱟᱦᱟᱸᱭ ᱜᱮᱠᱚ ᱦᱤᱡᱩᱜᱼᱟ, ᱢᱮᱛᱟ ᱠᱚᱣᱟ, "আমি তোমাকে দমে ভালোবাসি।" ᱟᱢ ᱜᱚᱲᱚᱢ ᱵᱩᱲᱦᱤ ᱞᱟᱹᱭ ᱠᱟᱫ ᱢᱮᱭᱟ? ᱦᱳᱭ᱾ ᱚᱱᱮ ᱚᱱᱟᱛᱮ ᱠᱷᱟᱹᱞᱤ ᱩᱱᱤ ᱫᱚ ᱨᱩᱦᱮᱫ ᱛᱮ ᱥᱮᱬᱟ ᱟᱠᱟᱫ, ᱪᱮᱫ ᱜᱮ ᱵᱟᱭ ᱵᱟᱰᱟᱭᱟ᱾ ᱮᱭᱟ, ᱚᱱᱟ ᱨᱮᱱᱟᱜ ᱢᱟᱱᱮ ᱫᱚ ᱦᱩᱭᱩᱜ ᱠᱟᱱᱟ, ᱤᱧ ᱟᱢ ᱫᱚᱢᱮᱧ ᱫᱩᱞᱟᱹᱲᱮᱫ ᱢᱮᱭᱟ᱾ ᱚ, ᱟᱫᱚ ᱡᱟᱦᱟᱸᱭ ᱠᱚ ᱦᱤᱡᱩᱜᱼᱟ, ᱩᱱᱠᱩ ᱚᱱᱠᱟ ᱢᱮᱛᱟ ᱠᱚᱣᱟ᱾ ᱛᱚᱵᱮ ᱪᱮᱫ ᱤᱧ ᱢᱮᱛᱟ ᱠᱚᱣᱟ? ᱮ ᱯᱮᱲᱟ ᱦᱚᱲ, ᱫᱮᱞᱟ ᱱᱚᱛᱮ ᱜᱮ ᱫᱩᱲᱩᱵ ᱯᱮ᱾ ᱮᱱᱟ, ᱚᱱᱟ ᱢᱟ ᱥᱟᱱᱛᱟᱲ ᱛᱮ ᱦᱩᱭᱮᱱ, ᱵᱟᱝᱞᱟ ᱛᱮ ᱱᱟ, ᱚᱱᱟ ᱢᱟ ᱵᱟᱝᱞᱟ ᱛᱮᱠᱚ ᱨᱚᱲᱟ᱾ ᱚ᱾ ᱟᱪᱪᱷᱟ, ᱴᱷᱤᱠ ᱜᱮᱭᱟ, ᱟᱞᱚᱢ ᱪᱤᱱᱛᱟᱹᱭᱟ, ᱟᱞᱚᱢ ᱵᱷᱟᱵᱽᱱᱟᱜᱼᱟ᱾ ᱦᱮᱸ᱾ ᱤᱧ ᱢᱤᱱᱟᱹᱧ ᱫᱚ᱾ ᱮᱱᱟ, ᱦᱤᱱᱫᱤ, ᱵᱟᱝᱞᱟ, ᱮᱝᱜᱟᱞᱤ, ᱞᱟᱹᱠᱛᱤ ᱯᱟᱲᱟᱜ ᱠᱷᱟᱱ ᱤᱱᱰᱤᱭᱟᱱ ᱥᱟᱞᱟᱜ ᱪᱮᱫ ᱠᱚ᱾ ᱦᱳᱭ, ᱛᱚᱵᱮ ᱞᱟᱹᱭ ᱢᱮ ᱛᱚ᱾ ᱪᱮᱫ ᱤᱧ ᱧᱟᱢ ᱛᱮ? ᱦᱚᱸ, ᱱᱟᱥᱮ ᱱᱟᱥᱮ ᱛᱮ, ᱱᱟᱥᱮ ᱱᱟᱥᱮ ᱛᱮᱧ ᱪᱮᱫ ᱡᱟᱨᱣᱟ ᱟᱢᱟ, ᱵᱩᱡᱷᱟᱹᱣ ᱠᱮᱫᱟᱢ? ᱦᱮᱸ᱾ ᱟᱞᱚᱢ ᱪᱤᱱᱛᱟᱹᱭᱟ᱾ ᱦᱳᱭ᱾ ᱮ ᱵᱷᱩᱛᱠᱤ? ᱦᱮᱸ᱾ ᱚᱱᱟᱛᱤᱧ ᱢᱮᱱᱮᱫᱼᱟ ᱮᱱᱟ᱾ ᱦᱮᱸ᱾ ᱟᱢ ᱜᱚᱲᱚᱢ ᱵᱩᱲᱦᱤ ᱡᱟᱦᱟᱸ ᱞᱮᱠᱟᱭ ᱵᱮᱨᱮᱫ ᱮᱢᱟᱱ ᱞᱮᱱᱠᱷᱟᱱ ᱯᱟᱥᱮᱡ ᱨᱟᱵᱟᱨ ᱦᱩᱲᱩ ᱯᱟᱸᱡᱟ ᱢᱮᱭᱟ᱾ ᱮ ᱵᱷᱩᱛᱠᱤ? ᱦᱮᱸ᱾ ᱮᱱᱟ ᱚᱠᱟ ᱛᱮᱢ ᱪᱟᱞᱟᱣ ᱮᱱᱟ? ᱦᱮᱸ᱾ ᱯᱟᱸᱡᱟ ᱮᱢᱟᱱ ᱢᱮ, ᱡᱩᱫᱤ ᱧᱟᱢ ᱠᱮᱫ ᱞᱮᱜᱮ ᱟᱹᱰᱤ ᱮᱴᱠᱮᱴᱚᱬᱮ ᱦᱩᱭᱩᱜᱼᱟ᱾ ᱚᱱᱟᱛᱤᱧ ᱢᱮᱱᱮᱫᱼᱟ, ᱟᱢ ᱜᱚᱲᱚᱢ ᱵᱩᱲᱦᱤ ᱡᱟᱹᱯᱤᱫ ᱟᱠᱟᱫ ᱨᱮ, ᱱᱚᱣᱟ ᱧᱩᱦᱩᱢ ᱧᱩᱛᱟᱹᱛ ᱨᱮᱜᱮ ᱱᱚᱸᱰᱮ ᱠᱷᱚᱱ ᱞᱟᱝ ᱵᱟᱜᱟᱣ ᱛᱟᱵᱚ᱾ ᱮᱱᱟ ᱵᱟᱞᱟᱝ ᱵᱤᱞᱚᱢᱟ, ᱪᱚᱞᱚ, ᱮᱱᱟ ᱦᱤᱡᱩᱜ ᱢᱮ᱾